ᱡᱚᱛᱚ ᱡᱤᱭᱚᱱ ᱠᱚ ᱛᱮᱦᱮᱧᱟᱜ ᱱᱚᱣᱟ ᱤᱛᱤᱦᱟᱥᱤᱠ ᱜᱟᱯᱟᱞᱢᱟᱨᱟᱣ ᱨᱮ ᱢᱤᱢᱤᱫ ᱴᱚᱴᱷᱟ ᱴᱚᱴᱷᱟ ᱠᱷᱚᱱ ᱥᱮᱴᱮᱨ ᱟᱠᱟᱱ ᱢᱟᱱ ᱢᱟᱱᱚᱛ ᱢᱟᱹᱡᱷᱤ ᱵᱟᱵᱟ, ᱡᱚᱜᱽ ᱢᱟᱹᱡᱷᱤ, ᱡᱚᱜᱽ ᱯᱟᱨᱟᱱᱤᱠ, ᱜᱚᱰᱮᱛ, ᱱᱟᱭᱠᱮ ᱠᱚ, ᱞᱟᱥᱮᱨ ᱴᱮᱸᱜᱚᱡ ᱵᱚᱜᱫᱚ ᱨᱟᱹᱭᱟᱹᱛ ᱠᱚ, ᱥᱟᱶ ᱥᱚᱸᱜᱮ ᱛᱮ ᱱᱚᱣᱟ ᱥᱚᱢᱟᱡᱽ ᱞᱟᱹᱜᱤᱫ ᱫᱟᱸᱫᱚᱜ ᱠᱟᱱ, ᱜᱚᱲᱚᱜ ᱠᱟᱱ ᱡᱚᱛᱚ ᱟᱹᱠᱤᱞ ᱢᱟᱱ ᱟᱹᱭᱩᱨ ᱜᱩᱨᱩ ᱠᱚ ᱟᱨ ᱱᱚᱣᱟ ᱴᱷᱟᱹᱭ ᱨᱮᱱ ᱵᱚᱸᱜᱟ ᱵᱩᱨᱩ ᱠᱚ ᱢᱟᱲᱟᱝ ᱨᱮ ᱤᱧ ᱥᱮᱫ ᱠᱷᱚᱱ ᱢᱟᱱᱚᱛ ᱡᱚᱦᱟᱨ ᱟᱨ ᱥᱟᱨᱦᱟᱣ ᱤᱧ ᱮᱢᱟᱵᱚᱱ ᱠᱟᱱᱟ᱾ ᱛᱮᱦᱮᱧ ᱮᱱᱟᱱ ᱠᱷᱚᱱ ᱟᱹᱰᱤ ᱜᱟᱱ ᱵᱟᱹᱲᱛᱤ ᱠᱟᱛᱷᱟ ᱟᱵᱚ ᱛᱟᱞᱟ ᱨᱮᱠᱚ ᱞᱟᱹᱭ ᱥᱚᱫᱚᱨ ᱟᱠᱟᱫᱼᱟ᱾ ᱥᱚᱢᱚᱭ ᱠᱚᱢ ᱜᱮᱭᱟ, ᱢᱮᱱᱠᱷᱟᱱ ᱠᱟᱛᱷᱟ ᱫᱚ ᱯᱟᱥᱮ ᱛᱮᱦᱮᱧ ᱵᱟᱝ ᱢᱩᱪᱟᱹᱫ ᱞᱮᱱ ᱛᱟᱵᱚᱱᱟ᱾ ᱟᱥᱤᱧ ᱫᱚᱦᱚᱭᱟ ᱦᱤᱡᱩᱜ ᱠᱟᱱ ᱥᱚᱢᱚᱭ ᱨᱮ ᱵᱤᱥᱛᱟᱨ ᱛᱮ ᱟᱨᱦᱚᱸ ᱱᱚᱝᱠᱟᱱᱟᱜ ᱜᱟᱞᱢᱟᱨᱟᱣ ᱦᱩᱭᱩᱜ ᱨᱮᱜᱮ ᱡᱮᱢᱚᱱ ᱛᱟᱦᱮᱱ᱾ ᱤᱧ ᱚᱱᱟ ᱫᱤᱱᱤᱧ ᱫᱤᱥᱟᱹᱭᱟ, ᱛᱤᱨᱮ ᱢᱮᱴᱨᱤᱠ ᱠᱞᱟᱥ ᱨᱮᱧ ᱯᱟᱲᱦᱟᱜ ᱠᱟᱱ ᱛᱟᱦᱮᱸᱜᱼᱟ᱾ ᱟᱵᱚ ᱱᱚᱣᱟ ᱵᱳᱨᱤᱭᱚ ᱴᱚᱴᱷᱟ ᱨᱮᱱ ᱪᱟᱥ ᱜᱟᱶᱟ ᱨᱮᱱ ᱥᱚᱨᱜᱤᱭᱚ ᱠᱷᱩᱫᱩ ᱢᱩᱨᱢᱩᱭ ᱨᱚᱲ ᱞᱮᱫᱟ ᱡᱮ ᱛᱟᱨᱠᱟᱨᱤ ᱫᱚ ᱵᱟᱱᱟᱣ ᱠᱟᱱᱟ ᱵᱩᱞᱩᱝ ᱛᱮ ᱟᱨ ᱫᱤᱥᱚᱢ ᱫᱚ ᱪᱟᱞᱟᱜ ᱠᱟᱱᱟ ᱠᱟᱹᱱᱩᱱ ᱛᱮ᱾ ᱥᱟᱹᱨᱤ ᱜᱮ ᱱᱚᱣᱟ ᱠᱟᱛᱷᱟ ᱫᱚ ᱥᱟᱹᱨᱤ ᱜᱮᱭᱟ᱾ ᱱᱚᱣᱟ ᱛᱮᱧ ᱵᱩᱡᱷᱟᱹᱣ ᱠᱮᱫᱟ ᱡᱮ ᱥᱩᱯᱨᱤᱢ ᱠᱳᱨᱴ ᱡᱟᱡᱽᱢᱮᱱᱴ ᱚᱠᱟ 24 ᱮᱯᱨᱤᱞ 1993 ᱨᱮ ᱚᱠᱟ ᱠᱮᱥᱟᱣᱱᱟᱛᱷ ᱵᱷᱟᱨᱛᱤ ᱵᱟᱱᱟᱢ ᱟᱱᱭᱟ ᱵᱟᱱᱟᱢ ᱠᱮᱨᱚᱞ ᱨᱟᱡᱽ ᱱᱚᱣᱟᱭ ᱟᱫᱮᱥ ᱟᱠᱟᱫ ᱡᱮ ᱫᱮᱥ ᱥᱚᱝᱵᱤᱫᱷᱟᱱ ᱥᱮ ᱪᱚᱞᱮᱜᱟ᱾ ᱛᱤᱦᱤᱧ ᱱᱚᱣᱟ ᱵᱩᱡᱷᱟᱹᱣ ᱨᱮᱭᱟᱜ ᱠᱟᱛᱷᱟ ᱠᱟᱱᱟ, ᱡᱟᱵ ᱫᱤᱥᱚᱢ ᱥᱚᱝᱵᱤᱫᱷᱟᱱ ᱛᱮ ᱪᱟᱞᱟᱜ ᱠᱟᱱ ᱠᱷᱟᱱ ᱟᱵᱚ ᱱᱚᱣᱟ ᱴᱚᱴᱷᱟ ᱨᱮᱱ ᱦᱚᱲ, ᱱᱚᱣᱟ ᱫᱤᱥᱚᱢ ᱨᱮᱱ ᱟᱹᱫᱤᱵᱟᱹᱥᱤ ᱥᱚᱝᱵᱤᱫᱷᱟᱱ ᱯᱩᱛᱷᱤ ᱛᱤᱱᱟᱹᱜ ᱜᱟᱱ ᱵᱚ ᱯᱟᱲᱦᱟᱣ ᱠᱟᱱᱟ, ᱱᱚᱣᱟ ᱦᱩᱫᱤᱥ ᱟᱨ ᱪᱤᱱᱛᱟᱹ ᱨᱮᱭᱟᱜ ᱠᱟᱛᱷᱟ ᱠᱟᱱᱟ᱾ ᱛᱤᱦᱤᱧ ᱵᱚ ᱯᱟᱲᱦᱟᱣ ᱟᱠᱟᱱᱟ ᱨᱟᱢᱟᱭᱚᱱ, ᱜᱤᱛᱟ, ᱠᱩᱨᱟᱱ, ᱛᱤᱦᱤᱧ ᱵᱚ ᱯᱟᱲᱦᱟᱣ ᱟᱠᱟᱱᱟ ᱵᱟᱭᱵᱮᱞ ᱞᱮᱠᱟᱱᱟᱜ ᱫᱷᱚᱨᱚᱢ ᱯᱩᱛᱷᱤ, ᱢᱮᱱᱠᱷᱟᱱ ᱵᱟᱵᱚ ᱯᱟᱲᱦᱟᱣ ᱟᱠᱟᱱᱟ ᱱᱚᱣᱟ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱜᱮᱭᱟᱱ ᱯᱩᱛᱷᱤ᱾ ᱛᱤᱦᱤᱧ ᱚᱱᱟᱛᱮ ᱢᱮᱱ ᱜᱟᱱᱚᱜᱼᱟ, ᱛᱤᱦᱤᱧ 1947 ᱠᱷᱚᱱ ᱛᱤᱦᱤᱧ ᱫᱷᱟᱹᱨᱤᱡ ᱠᱟᱹᱱᱩᱱ ᱞᱮᱠᱟᱛᱮ ᱵᱟᱵᱚ ᱪᱮᱸᱰᱟ ᱞᱮᱱᱛᱮ ᱛᱤᱦᱤᱧ ᱦᱚᱸ ᱮᱸᱰᱟ ᱨᱮᱜᱮ ᱢᱮᱱᱟᱜ ᱵᱚᱱᱟ᱾ ᱮᱱᱛᱮ ᱛᱤᱦᱤᱧ ᱡᱟᱦᱟᱸ ᱥᱮᱫ ᱜᱮ ᱰᱩᱰᱩᱝ ᱰᱩᱰᱩᱝ, ᱚᱱᱛᱮ ᱜᱮ ᱠᱩᱰᱩᱝ ᱠᱩᱰᱩᱝ ᱵᱚᱱ ᱪᱟᱞᱟᱜᱼᱟ᱾ ᱮᱱᱛᱮ ᱟᱵᱚ ᱴᱷᱮᱱ ᱵᱟᱰᱟᱭ ᱵᱟᱹᱱᱩᱜᱼᱟ ᱪᱮᱫ ᱠᱟᱱᱟ ᱵᱟᱝ ᱠᱟᱱᱟ, ᱪᱮᱫ ᱞᱟᱹᱜᱤᱫ ᱠᱚ ᱦᱚᱦᱚ ᱠᱮᱫᱟ, ᱱᱚᱣᱟ ᱨᱮᱭᱟᱜ ᱡᱟᱦᱟᱱ ᱟᱵᱚ ᱴᱷᱮᱱ ᱦᱩᱫᱤᱥ ᱫᱟᱲᱮ ᱵᱟᱹᱱᱩᱜᱼᱟ᱾ ᱚᱱᱟᱛᱮ ᱢᱮᱱᱟ ᱠᱷᱟᱴᱚ ᱠᱟᱛᱷᱟ ᱛᱮ, ᱱᱤᱛᱟᱜ ᱥᱚᱢᱚᱭ ᱨᱮ ᱫᱤᱥᱚᱢ ᱪᱟᱞᱟᱜ ᱠᱟᱱᱟ ᱥᱚᱝᱵᱤᱫᱷᱟᱱ ᱛᱮ᱾ ᱚᱱᱟ ᱤᱭᱟᱹᱛᱮ ᱥᱚᱝᱵᱤᱫᱷᱟᱱ ᱨᱮᱭᱟᱜ ᱚᱫᱷᱭᱚᱭᱚᱱ ᱡᱟᱹᱨᱩᱲᱟ, ᱚᱱᱟ ᱚᱞ ᱯᱟᱲᱦᱟᱣ ᱠᱟᱛᱮ ᱦᱩᱫᱤᱥ ᱜᱮᱭᱟᱱ ᱞᱟᱹᱴᱩᱭ ᱡᱟᱹᱨᱩᱲᱟ, ᱛᱚᱵᱮ ᱟᱹᱱᱤᱡ ᱟᱵᱚ ᱡᱟᱦᱟᱸ ᱴᱷᱮᱡ ᱵᱟᱵᱚ ᱫᱤᱠᱠᱟᱹᱛᱚᱜᱼᱟ, ᱵᱟᱵᱚ ᱛᱚᱦᱚᱫᱚᱜᱼᱟ, ᱟᱨ ᱥᱮ ᱢᱤᱫ ᱢᱚᱱᱮᱛᱮ ᱢᱤᱫ ᱟᱲᱟᱝ ᱟᱨ ᱢᱤᱫ ᱛᱟᱲᱟᱢ ᱛᱮᱵᱚ ᱞᱟᱦᱟ ᱫᱟᱲᱮᱭᱟᱜᱼᱟ᱾ ᱯᱩᱨᱮ ᱚᱞ ᱤᱱᱰᱤᱭᱟ ᱨᱮ ᱥᱟᱨᱵᱷᱮ ᱠᱟᱛᱮ ᱧᱮᱞ ᱟᱠᱟᱱᱟ, 25,000 ᱠᱷᱚᱱ ᱪᱮᱛᱟᱱ ᱟᱵᱚ ᱟᱹᱫᱤᱵᱟᱹᱥᱤ ᱥᱚᱝᱜᱚᱴᱷᱚᱱ ᱢᱮᱱᱟᱜᱼᱟ᱾ ᱢᱮᱱᱠᱷᱟᱱ ᱥᱚᱝᱜᱚᱴᱷᱚᱱ ᱩᱯᱚᱨ ᱥᱚᱝᱜᱚᱴᱷᱚᱱ, ᱢᱮᱱᱠᱷᱟᱱ ᱟᱵᱚ ᱦᱚᱲᱟᱜ ᱥᱛᱷᱤᱛᱤ, ᱡᱟᱦᱟᱸᱭ ᱦᱚᱲᱟᱜ ᱢᱤᱫᱴᱮᱡ ᱩᱫᱩᱜ ᱠᱟᱹᱴᱩᱵ ᱵᱟᱢ ᱰᱷᱤᱞ ᱫᱟᱲᱮᱭᱟᱛᱟᱭᱟ᱾ ᱛᱤᱦᱤᱧ ᱪᱮᱫ ᱞᱮᱠᱟᱱ ᱥᱚᱝᱜᱚᱴᱷᱚᱱ ᱵᱚ ᱪᱟᱞᱟᱣ ᱮᱫᱟ, ᱱᱚᱣᱟ ᱫᱚ ᱦᱩᱫᱤᱥ ᱨᱮᱭᱟᱜ ᱠᱟᱛᱷᱟ ᱠᱟᱱ ᱜᱮᱭᱟ᱾ ᱛᱤᱦᱤᱧ ᱵᱤᱪᱟᱹᱨ ᱫᱷᱟᱨᱟ ᱛᱮ, ᱵᱤᱪᱟᱹᱨ ᱞᱮᱠᱟᱛᱮ ᱟᱵᱚ ᱢᱤᱫᱩᱜ ᱨᱮᱭᱟᱜ ᱫᱚᱨᱠᱟᱨ ᱢᱮᱱᱟᱜᱼᱟ᱾ ᱟᱨ ᱥᱚᱢᱚᱭ ᱨᱮᱭᱟᱜ ᱢᱟᱝ ᱠᱟᱱᱟ, ᱡᱟᱵ ᱛᱟᱠ ᱟᱵᱚᱣᱟᱜ ᱵᱤᱪᱟᱨ ᱫᱷᱟᱨᱟ ᱵᱟᱝ ᱢᱤᱫᱚᱜᱼᱟ, ᱛᱚ ᱟᱵᱚ ᱦᱚᱲ ᱦᱚᱯᱚᱱ ᱵᱟᱵᱚ ᱢᱤᱫ ᱫᱟᱲᱮᱭᱟᱜᱼᱟ᱾ ᱟᱨ ᱚᱠᱟ ᱵᱟᱧᱪᱟᱜ ᱵᱚ ᱢᱮᱱᱮ, ᱚᱱᱟ ᱵᱟᱵᱚ ᱵᱟᱧᱪᱟᱣ ᱫᱟᱲᱮᱭᱟᱜᱼᱟ᱾ ᱛᱤᱦᱤᱧ ᱵᱟᱰᱟᱭ ᱜᱮᱭᱟ ᱵᱚ, ᱱᱚᱰᱮ SPT act ᱢᱮᱱᱟᱜᱼᱟ, ᱱᱚᱰᱮ ᱵᱷᱟᱨᱚᱛᱤᱭᱚ ᱥᱚᱝᱵᱤᱫᱷᱟᱱ ᱢᱮᱱᱟᱜᱼᱟ, ᱱᱚᱰᱮ ᱟᱭᱢᱟ ᱞᱮᱠᱟᱱᱟᱜ ᱠᱟᱹᱱᱩᱱ ᱜᱮᱭᱟᱱ ᱢᱮᱱᱟᱜᱼᱟ, ᱢᱮᱱᱠᱷᱟᱱ ᱟᱵᱚ ᱡᱟᱫᱟᱛᱮᱨ ᱦᱚᱲ ᱫᱚ ᱵᱟᱵᱚ ᱚᱫᱷᱭᱚᱭᱚᱱᱮᱫ ᱛᱮ, ᱚᱱᱟ ᱨᱮᱭᱟᱜ ᱫᱟᱲᱮ, ᱚᱱᱟ ᱨᱮᱭᱟᱜ ᱵᱟᱰᱟᱭ, ᱚᱱᱟ ᱨᱮᱭᱟᱜ ᱦᱩᱱᱟᱹᱨ ᱛᱤᱦᱤᱧ ᱟᱵᱚᱣᱟᱜ ᱥᱚᱢᱟᱡᱽ ᱨᱮ ᱵᱟᱹᱱᱩᱜ ᱛᱮ, ᱡᱟᱦᱟᱸᱭ ᱜᱮ ᱟᱢ ᱥᱟᱢᱟᱝ ᱠᱷᱚᱡ ᱡᱟᱭᱜᱟᱭ ᱟᱹᱠᱷᱨᱤᱧ ᱨᱮᱦᱚᱸ ᱵᱟᱢ ᱴᱚᱠᱟᱣ ᱫᱟᱲᱮᱭᱟᱭᱟ᱾ ᱟᱢ ᱥᱟᱢᱟᱝ ᱠᱷᱚᱱ ᱡᱟᱦᱟᱸᱭ ᱨᱮᱱ ᱦᱚᱱ ᱮᱨᱟ ᱦᱚᱯᱚᱱ ᱮᱨᱟ ᱮᱴᱟᱜ ᱡᱟᱹᱛ ᱨᱮ ᱴᱷᱟᱶ ᱨᱮᱦᱚᱸ ᱩᱱᱤ ᱵᱟᱢ ᱴᱚᱠᱟᱣ ᱫᱟᱲᱮᱭᱟᱭᱟ᱾ ᱮᱱᱛᱮ ᱟᱢᱟᱜ ᱴᱷᱮᱱ ᱠᱟᱹᱱᱩᱱ ᱨᱮᱭᱟᱜ ᱫᱟᱲᱮ ᱵᱟᱹᱱᱩᱜᱼᱟ, ᱵᱤᱪᱟᱹᱨ ᱨᱮᱭᱟᱜ ᱫᱟᱲᱮ ᱵᱟᱹᱱᱩᱜᱼᱟ ᱡᱮ ᱩᱱᱤᱢ ᱴᱚᱠᱟᱣ ᱫᱟᱲᱮᱭᱟᱭᱟ ᱥᱮ ᱩᱱᱤᱢ ᱨᱚᱠᱟᱣ ᱫᱟᱲᱮᱭᱟᱭᱟ᱾ ᱚᱱᱟᱛᱤᱧ ᱢᱮᱱᱟ, ᱡᱚᱛᱚ ᱠᱷᱚᱱ ᱞᱟᱦᱟᱨᱮ ᱚᱠᱟ SPT act, ᱱᱤᱛ ᱠᱷᱚᱡ ᱞᱟᱦᱟ ᱵᱚ ᱢᱮᱱ ᱠᱮᱫᱟ, ᱟᱵᱚᱨᱮᱱ ᱢᱚᱱᱰᱚᱞ ᱵᱟᱹᱵᱩᱭ ᱢᱮᱱ ᱠᱮᱫᱟ, ᱥᱤᱫᱚ ᱠᱟᱹᱱᱦᱩᱣᱟᱜ ᱢᱟᱭᱟᱝ ᱛᱮ ᱱᱚᱣᱟ ᱫᱤᱥᱚᱢ ᱚᱞ ᱜᱟᱵᱟᱣ ᱞᱮᱱᱟ, ᱢᱮᱱᱠᱷᱟᱱ ᱛᱤᱦᱤᱧ ᱩᱱᱠᱤᱱᱟᱜ ᱠᱩᱠᱢᱩ ᱛᱤᱱᱟᱹᱜ ᱵᱚ ᱯᱩᱨᱟᱹᱣ ᱟᱠᱟᱫᱼᱟ, ᱱᱚᱣᱟ ᱫᱚ ᱟᱭᱢᱟ ᱦᱚᱲ ᱮᱠᱮᱱ ᱱᱚᱝᱠᱟᱱᱟᱜ ᱥᱟᱵᱷᱟ ᱨᱮᱜᱮ ᱵᱚ ᱟᱸᱡᱚᱢ ᱵᱟᱲᱟ ᱟᱠᱟᱫᱼᱟ᱾ ᱛᱤᱦᱤᱧ SPT act ᱟᱵᱚᱨᱮᱱ ᱱᱮᱛᱟ ᱠᱚ ᱞᱟᱹᱴᱩ ᱞᱟᱹᱴᱩ ᱵᱤᱫᱣᱟᱱ ᱠᱚ ᱨᱚᱲᱟ, ᱢᱮᱱᱠᱷᱟᱱ SPT act ᱨᱮ ᱛᱤᱱᱟᱹᱜ ᱚᱫᱷᱭᱟᱭ ᱢᱮᱱᱟᱜᱼᱟ, ᱛᱤᱱᱟᱹᱜ ᱫᱷᱟᱨᱟ ᱢᱮᱱᱟᱜᱼᱟ, ᱱᱚᱣᱟ ᱫᱚ ᱵᱟᱵᱚ ᱞᱟᱹᱭ ᱠᱟᱣᱟᱜ ᱵᱚᱱᱟ᱾ ᱥᱮ ᱚᱠᱟᱴᱟᱜ ᱫᱷᱟᱨᱟᱛᱮ ᱡᱟᱭᱜᱟ ᱵᱟᱧᱪᱟᱜᱼᱟ, ᱥᱮ ᱚᱠᱟᱴᱟᱜ ᱫᱷᱟᱨᱟᱛᱮ ᱱᱚᱰᱮᱱᱟᱜ ᱥᱚᱢᱟᱡᱽ ᱵᱟᱧᱪᱟᱜᱼᱟ, ᱥᱮ ᱚᱠᱟᱴᱟᱜ ᱫᱷᱟᱨᱟᱛᱮ ᱟᱵᱚᱨᱮᱱ ᱢᱟᱹᱡᱷᱤ ᱦᱟᱲᱟᱢ ᱠᱚ ᱚᱫᱷᱤᱠᱟᱨ ᱠᱚ ᱧᱟᱢ ᱟᱠᱟᱫ, ᱱᱚᱣᱟ ᱠᱟᱛᱷᱟ ᱩᱨᱩᱢ ᱩᱨᱯᱟ ᱫᱚ ᱟᱵᱚᱨᱮᱱ ᱵᱩᱫᱽᱫᱷᱤᱡᱤᱵᱤ ᱠᱟᱱ, ᱪᱟᱦᱮ ᱨᱟᱡᱽᱱᱮᱛᱟ ᱠᱟᱱ, ᱪᱟᱦᱮ ᱫᱷᱚᱨᱚᱢ ᱜᱩᱨᱩ ᱠᱟᱱ, ᱱᱚᱣᱟ ᱫᱚ ᱛᱤᱥ ᱨᱮᱜᱮ ᱵᱟᱠᱚ ᱞᱟᱹᱭ ᱠᱟᱣᱟᱫ ᱵᱚᱱᱟ᱾ ᱱᱚᱣᱟ ᱫᱚ ᱱᱤᱛ ᱫᱷᱟᱹᱨᱤᱡ ᱨᱮᱭᱟᱜ ᱚᱠᱟ ᱩᱢᱮᱨ ᱠᱟᱱ ᱛᱤᱧᱟᱹ, ᱟᱨᱤᱧ ᱟᱴᱠᱟᱨ ᱟᱠᱟᱫ, ᱟᱨᱤᱧ ᱵᱩᱡᱷᱟᱹᱣ ᱧᱟᱢ ᱟᱠᱟᱫ᱾ ᱢᱮᱱᱠᱷᱟᱱ ᱛᱤᱦᱤᱧ ᱥᱩᱯᱨᱤᱢ ᱠᱳᱨᱴ ᱚᱠᱟᱭ ᱢᱮᱱ ᱠᱮᱫᱟ ᱡᱮ 21 ᱱᱚᱵᱷᱮᱢᱵᱚᱨ 2013 ᱨᱮ, 2003 ᱨᱮ ᱱᱚᱣᱟᱭ ᱢᱮᱱ ᱟᱠᱟᱫᱼᱟ ᱡᱮ आदिवासी का जमीन गैर आदिवासी में हस्तांतरण हो नहीं सकता है। ᱥᱩᱯᱨᱤᱢ ᱠᱳᱨᱴ ᱮ ᱢᱮᱱᱫᱟ, ᱱᱚᱝᱠᱟᱱᱟᱜ ᱟᱹᱭᱫᱟᱹᱨᱤ ᱮᱢᱟ ᱵᱚᱱ ᱠᱟᱱᱟ ᱟᱵᱚ ᱟᱹᱫᱤᱵᱟᱹᱥᱤ ᱞᱟᱹᱜᱤᱫ᱾ ᱟᱵᱚ ᱚᱱᱟ ᱠᱚ ᱵᱟᱵᱚ ᱚᱫᱷᱭᱚᱱ ᱠᱷᱟᱱ ᱪᱤᱠᱟᱛᱮ ᱟᱵᱚ ᱫᱤᱞ ᱫᱟᱲᱮ ᱵᱚ ᱧᱟᱢᱟ, ᱥᱮ ᱡᱟᱦᱟᱸᱭ ᱵᱚ ᱨᱚᱠᱟᱣ ᱫᱟᱲᱮᱭᱟᱠᱚᱣᱟ, ᱥᱮ ᱡᱟᱦᱟᱸᱭ ᱵᱚ ᱴᱚᱠᱟᱣ ᱫᱟᱲᱮᱭᱟᱠᱚᱣᱟ? ᱛᱤᱦᱤᱧ ᱡᱟᱦᱟᱸᱭ ᱮ ᱟᱹᱠᱷᱨᱤᱧᱮᱫ ᱠᱟᱱ ᱠᱷᱟᱡ, ᱡᱟᱦᱟᱸᱭ ᱯᱨᱚᱥᱟᱥᱚᱱ ᱥᱮ ᱵᱞᱚᱠ ᱨᱮᱱ ᱯᱚᱫᱟᱫᱷᱤᱠᱟᱨᱤ ᱵᱚ ᱢᱮᱱ ᱫᱟᱲᱮᱭᱟᱠᱚᱣᱟ ᱡᱮ ᱥᱩᱯᱨᱤᱢ ᱠᱳᱨᱴ ᱟᱜ ᱱᱚᱣᱟ ᱟᱫᱮᱥ ᱠᱟᱱᱟ, ᱱᱚᱣᱟ ᱛᱟᱹᱨᱤᱠᱷ ᱨᱮ ᱟᱫᱮᱥ ᱦᱩᱭ ᱠᱟᱱᱟ, ᱱᱚᱣᱟ ᱢᱳᱵᱟᱭᱤᱞ ᱨᱮ ᱜᱩᱜᱚᱞ ᱨᱮᱵᱚ ᱧᱮᱞ ᱫᱟᱲᱮᱭᱟᱜᱼᱟ ᱥᱟᱨᱪ ᱠᱟᱛᱮ ᱡᱮ ᱱᱚᱣᱟ ᱥᱟᱹᱦᱤ ᱠᱟᱱᱟ ᱥᱮ ᱜᱟᱞᱟᱛ ᱠᱟᱱᱟ ᱢᱮᱱᱛᱮ᱾ ᱢᱮᱱᱠᱷᱟᱱ ᱛᱤᱦᱤᱧ ᱱᱚᱝᱠᱟᱱᱟᱜ ᱠᱟᱛᱷᱟ ᱪᱤᱠᱟᱛᱮ ᱫᱟᱲᱮ ᱟᱵᱚ ᱨᱮᱵᱚ ᱟᱹᱜᱩᱭᱟ? ᱚᱱᱟ ᱫᱚ ᱚᱠᱟᱧ ᱟᱴᱠᱟᱨ ᱟᱠᱟᱫᱼᱟ ᱡᱮ ᱛᱤᱦᱤᱧ ᱡᱟᱵ ᱛᱟᱠ ᱟᱵᱚ ᱥᱚᱝᱵᱤᱫᱷᱟᱱ ᱞᱮᱠᱟᱛᱮ ᱵᱟᱵᱚ ᱠᱮᱴᱮᱡᱚᱜᱼᱟ, ᱛᱚ ᱟᱵᱚ ᱨᱮᱱ ᱫᱩᱥᱢᱟᱱ ᱥᱚᱸᱜᱮ ᱫᱚ ᱵᱟᱵᱚ ᱢᱚᱠᱟᱵᱮᱞᱟ ᱫᱟᱲᱮᱭᱟᱜᱼᱟ᱾